ᱥᱟᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ, ᱵᱮᱝᱜᱚᱞ ᱯᱚᱱᱚᱛ ᱠᱷᱚᱱᱤᱧ ᱢᱮᱱᱮᱫ᱾ ᱜᱩᱨᱩ ᱜᱚᱢᱠᱮ ᱦᱤᱛᱟᱹᱞᱟᱹᱭ, ᱢᱟᱨᱟᱝ ᱵᱩᱨᱩ ᱦᱤᱨᱞᱟᱹ, ᱥᱟᱨᱱᱟ ᱫᱷᱚᱨᱚᱢ ᱦᱤᱛᱟᱹᱞᱟᱹᱭ, ᱚᱞᱪᱤᱠᱤ ᱨᱮᱱ ᱵᱚᱸᱜᱟ, ᱫᱷᱚᱨᱢᱚ ᱨᱮᱱ ᱵᱚᱸᱜᱟ ᱢᱮᱱᱟᱜ ᱠᱤᱱ ᱥᱮᱨᱢᱟ ᱥᱟᱺᱜᱤᱧ ᱨᱮ᱾ ᱤᱧ ᱫᱷᱚᱨᱚᱢᱤᱧ ᱯᱨᱚᱪᱟᱨᱮᱫ ᱛᱟᱵᱚᱱᱟ᱾ ᱟᱵᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱢᱟ ᱚᱞ ᱠᱚᱧ ᱯᱨᱚᱪᱟᱨᱮᱫ ᱛᱟᱵᱚᱱᱟ ᱜᱩᱨᱩ ᱜᱚᱢᱠᱮᱭᱟᱜ ᱠᱟᱛᱷᱟ ᱞᱮᱠᱟ ᱛᱮᱜᱮ᱾ ᱢᱟᱧ ᱦᱤᱛᱟᱹᱞ, ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ ᱠᱷᱚᱱᱟᱜ ᱤᱧ ᱞᱟᱹᱭᱮᱫ ᱛᱟᱵᱚᱱᱟ, ᱢᱟᱧ ᱟᱸᱡᱚᱢ ᱛᱟᱵᱚᱱ ᱯᱮ᱾ ᱦᱟᱸᱥ ᱦᱟᱸᱥᱞᱤ ᱠᱤᱱ ᱫᱚ ᱟᱨᱦᱚᱸ ᱟᱢ ᱠᱤᱱ ᱨᱟᱜ ᱟᱫ ᱢᱮ, ᱢᱟᱹᱱᱢᱤ ᱦᱚᱯᱚᱱ ᱚᱠᱟ ᱨᱮ ᱠᱤᱱ ᱫᱟᱬᱟ ᱟᱹᱥᱩᱞ ᱡᱚᱝ᱾ ᱱᱚᱣᱟ ᱨᱮᱱᱟᱜ ᱢᱮᱱᱮᱛ ᱫᱚ ᱦᱩᱭᱩᱜ ᱠᱷᱟᱱ, ᱦᱟᱸᱥ ᱦᱟᱸᱥᱞᱤ ᱠᱤᱱ ᱫᱚ ᱟᱨᱦᱚᱸ ᱟᱢ ᱠᱤᱱ ᱨᱟᱜ ᱟᱫ ᱢᱮ᱾ ᱦᱟᱸᱥ ᱦᱟᱸᱥᱞᱤ ᱠᱤᱱ ᱫᱚ ᱫᱷᱚᱨᱢᱚ ᱠᱤᱱ ᱨᱟᱜ ᱟᱫᱮ᱾ ᱱᱚᱣᱟ ᱢᱮᱱᱮᱛ ᱵᱩᱡᱷᱟᱹᱜ ᱠᱟᱱ, ᱢᱟᱹᱱᱢᱤ ᱦᱚᱯᱚᱱ ᱚᱠᱟ ᱨᱮᱠᱤᱱ ᱫᱟᱬᱟ ᱟᱹᱥᱩᱞ ᱡᱚᱝ᱾ ᱱᱚᱣᱟ ᱱᱚᱜᱼᱚ ᱱᱚᱝᱠᱟ ᱢᱮᱱᱟᱜ ᱟᱠᱟᱫ᱾ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱨ ᱤᱧᱟᱹᱜ ᱠᱚᱱᱴᱟᱠᱴ ᱱᱚᱢᱵᱚᱨ 7363039995᱾ ᱛᱮᱦᱮᱧ ᱫᱚ ᱡᱷᱮᱸᱴ ᱵᱚᱸᱜᱟ 1977 ᱥᱟᱞ, ᱢᱟᱦᱟ ᱢᱟᱹᱦᱤᱛ ᱞᱮᱠᱟ ᱛᱮᱫᱚ 24 ᱠᱟᱱ, ᱡᱟᱹᱨᱩᱢ ᱢᱟᱦᱟ ᱠᱟᱱ, 24 ᱢᱟᱹᱦᱤᱛ ᱠᱟᱱ᱾ ᱥᱟᱨᱱᱟ ᱫᱷᱚᱨᱚᱢ ᱦᱤᱛᱟᱹᱞᱟᱹᱭ, ᱢᱟᱨᱟᱝ ᱵᱩᱨᱩ ᱦᱤᱨᱞᱟᱹ, ᱜᱩᱨᱩ ᱜᱚᱢᱠᱮ ᱦᱤᱛᱟᱹᱞᱟᱹᱭ, ᱫᱷᱚᱨᱚᱢᱤᱧ ᱯᱨᱚᱪᱟᱨᱮᱫ ᱛᱟᱵᱚᱱᱟ᱾ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱜᱩᱨᱩ ᱜᱚᱢᱠᱮ ᱦᱤᱛᱟᱹᱞᱟᱹᱭ, ᱜᱩᱨᱩ ᱜᱚᱢᱠᱮᱭᱟᱜ ᱠᱟᱛᱷᱟ ᱠᱚᱧ ᱯᱨᱚᱪᱟᱨᱮᱫ ᱛᱟᱵᱚᱱᱟ ᱳᱭᱮᱥᱴ ᱵᱮᱝᱜᱚᱞ WB ᱠᱷᱚᱱᱟᱜ᱾ ᱢᱟ ᱮᱸᱜᱟᱧ ᱠᱚ ᱟᱯᱩᱧ ᱠᱚ, ᱥᱮᱬᱟ ᱥᱮᱞᱮᱫ ᱥᱟᱱᱟᱢ ᱮᱸᱜᱟᱧ ᱠᱚ ᱟᱯᱩᱧ ᱠᱚ, ᱡᱚᱦᱟᱨ᱾